ᱟᱢ ᱢᱤᱫ ᱦᱚᱲᱮᱢ ᱫᱩᱞᱟᱹᱲ ᱟᱭᱟ, ᱟᱢ ᱦᱚᱸ ᱩᱱᱤ ᱫᱩᱞᱟᱹᱲ ᱟᱢᱟᱭ᱾ ᱟᱹᱵᱤᱱ ᱛᱟᱞᱟᱨᱮ ᱡᱟᱹᱱᱩᱢ ᱡᱷᱟᱱᱴᱤ ᱞᱮᱠᱟ ᱢᱮᱱᱟᱜ ᱠᱚᱣᱟ ᱯᱷᱮᱢᱮᱞᱤ, ᱟᱢᱨᱮᱱ ᱟᱭᱳ ᱵᱟᱵᱟ᱾ ᱩᱱ ᱫᱚ ᱪᱮᱫ ᱮᱢ ᱪᱤᱠᱟᱹᱭᱟ? ᱟᱨ ᱥᱟᱵ ᱢᱮ, ᱟᱢ ᱴᱷᱮᱱ ᱵᱟᱨᱭᱟ ᱚᱯᱥᱮᱱ ᱢᱮᱱᱟᱜᱼᱟ, ᱢᱤᱫ ᱫᱷᱟᱨᱮ ᱨᱮ ᱟᱢᱨᱮᱱ ᱟᱭᱳ ᱵᱟᱵᱟ ᱟᱨ ᱟᱢᱤᱡ ᱫᱩᱞᱟᱹᱲᱤ᱾ ᱡᱟᱦᱟᱸᱭ ᱜᱮ ᱢᱤᱫ ᱦᱚᱲ ᱵᱟᱪᱷᱟᱣ ᱠᱤᱱ ᱦᱩᱭᱩᱜ ᱛᱟᱢᱟ, ᱛᱚᱵᱮ ᱟᱢ ᱚᱠᱚᱭᱮᱢ ᱵᱟᱪᱷᱟᱣᱮᱭᱟ? ᱦᱮᱞᱳ ᱵᱷᱤᱭᱩᱣᱟᱨᱥ, ᱟᱥᱟᱭᱮᱫᱟᱹᱧ ᱡᱷᱚᱛᱚ ᱜᱮ ᱱᱟᱯᱟᱭ ᱜᱮ ᱢᱮᱱᱟᱜ ᱯᱮᱭᱟ᱾ ᱥᱤᱵᱱᱟᱛᱷ ᱮᱱᱰ ᱥᱩᱥᱢᱟ ᱭᱩᱴᱩᱵ ᱪᱮᱱᱮᱞ ᱠᱷᱚᱱ ᱤᱧ ᱜᱮ ᱥᱩᱥᱢᱟ ᱢᱩᱨᱢᱩ᱾ ᱫᱟᱭᱟ ᱠᱟᱛᱮ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱦᱩᱭ ᱫᱟᱲᱮᱭᱟᱜᱼᱟ ᱱᱚᱣᱟ ᱟᱸᱡᱚᱢ ᱠᱟᱛᱮ ᱟᱯᱮᱭᱟᱜ ᱡᱤᱭᱚᱱ ᱦᱚᱸ ᱵᱚᱫᱚᱞ ᱫᱟᱲᱮᱭᱟᱜᱼᱟ᱾ ᱛᱮᱦᱮᱧ ᱡᱟᱦᱟᱸᱭ ᱠᱷᱟᱹᱛᱤᱨ ᱟᱢᱟᱜ ᱚᱲᱟᱜ ᱫᱩᱣᱟᱹᱨ, ᱟᱭᱳ ᱵᱟᱵᱟᱢ ᱵᱟᱹᱜᱤ ᱠᱮᱫ ᱠᱤᱱᱟᱹ, ᱪᱮᱫ ᱜᱮᱨᱮᱱᱴᱤ ᱢᱮᱱᱟᱜᱼᱟ ᱜᱟᱯᱟᱱᱚᱜ ᱩᱱᱤ ᱟᱢ ᱥᱩᱨ ᱨᱮ ᱛᱟᱦᱮᱱᱟᱭ? ᱡᱷᱚᱛᱚ ᱦᱚᱲ ᱠᱚ ᱥᱚᱢᱟᱱ ᱜᱮᱭᱟ, ᱚᱱᱠᱟ ᱫᱚ ᱵᱟᱝ ᱠᱟᱱᱟ᱾ ᱡᱟᱦᱟᱸᱭ ᱵᱟᱨ ᱦᱚᱲ ᱠᱟᱹᱴᱤᱡ ᱠᱷᱚᱱ ᱠᱤᱱ ᱦᱟᱨᱟ ᱵᱩᱨᱩ ᱠᱮᱫ ᱢᱮᱭᱟ, ᱩᱱᱠᱤᱱ ᱫᱚ ᱛᱤᱱᱟᱹᱜ ᱜᱟᱱ ᱴᱟᱭᱤᱢ ᱮᱢ ᱮᱢᱟᱜ ᱠᱤᱱᱟᱹ? ᱟᱢᱨᱮᱱ ᱟᱭᱳ ᱵᱟᱵᱟᱢ ᱢᱮᱛᱟᱜ ᱠᱤᱱᱟᱹ, "ᱤᱧ ᱢᱤᱫ ᱦᱚᱲᱤᱧ ᱠᱩᱥᱤᱭᱟᱭᱟ, ᱩᱱᱤ ᱥᱟᱶ ᱤᱧ ᱵᱟᱯᱞᱟᱜᱼᱟ᱾" ᱟᱭᱳ ᱵᱟᱵᱟ ᱵᱟᱹᱠᱤᱱ ᱨᱮᱵᱮᱱ ᱞᱮᱱᱠᱷᱟᱱ ᱪᱮᱫ ᱮᱢ ᱪᱤᱠᱟᱹ ᱠᱮᱫᱟ? ᱚᱲᱟᱜ ᱠᱷᱚᱱᱮᱢ ᱩᱰᱩᱠ ᱪᱟᱞᱟᱣᱱᱟ᱾ ᱟᱨ ᱟᱹᱰᱤ ᱦᱚᱲ ᱢᱮᱱᱟᱜ ᱠᱚᱣᱟ, ᱜᱚᱜᱚ ᱵᱟᱵᱟ ᱞᱟᱹᱭ ᱨᱮᱭᱟᱜ ᱞᱟᱹᱠᱛᱤ ᱵᱟᱠᱚ ᱢᱚᱱᱮᱭᱟ᱾ ᱟᱨᱮ, ᱩᱱᱠᱤᱱ ᱫᱚ ᱟᱢᱨᱮᱱ ᱟᱭᱳ ᱵᱟᱵᱟ, ᱛᱤᱥ ᱦᱚᱸ ᱟᱢᱟᱜ ᱵᱟᱹᱲᱤᱡ ᱵᱟᱹᱠᱤᱱ ᱠᱷᱚᱡᱟ᱾ ᱱᱚᱣᱟ ᱫᱚ ᱵᱩᱡᱽ ᱢᱮ, ᱩᱱᱠᱤᱱ ᱦᱚᱸᱛᱚ ᱴᱟᱭᱤᱢ ᱮᱢᱟ ᱠᱤᱱ ᱦᱩᱭᱩᱜ ᱛᱟᱢᱟ᱾ ᱚᱠᱟ ᱵᱷᱟᱹᱜᱤ, ᱚᱠᱟ ᱵᱟᱹᱲᱤᱡ, ᱟᱢ ᱠᱷᱚᱱ ᱩᱱᱠᱤᱱ ᱵᱷᱟᱜᱮ ᱴᱷᱤᱠ ᱠᱤᱱ ᱵᱩᱡᱟ᱾ ᱫᱩᱞᱟᱹᱲ ᱫᱚ ᱦᱩᱭᱩᱜ ᱠᱟᱱᱟ ᱢᱤᱫᱴᱟᱝ ᱚᱠᱥᱤᱡᱮᱱ ᱞᱮᱠᱟ, ᱡᱟᱦᱟᱸ ᱵᱟᱢ ᱧᱟᱢᱟ᱾ ᱫᱩᱞᱟᱹᱲ ᱫᱚ ᱚᱠᱚᱭ ᱴᱷᱮᱱ ᱵᱚᱱ ᱥᱮᱬᱟ ᱟᱠᱟᱫᱟ? ᱫᱩᱞᱟᱹᱲ ᱫᱚ ᱚᱠᱚᱭ ᱴᱷᱮᱱ ᱵᱚᱱ ᱥᱮᱬᱟ ᱟᱠᱟᱫᱟ? ᱡᱟᱹᱱᱤᱡ ᱠᱷᱟᱱ ᱟᱭᱳ ᱵᱟᱵᱟ ᱴᱷᱮᱱ ᱜᱮ᱾ ᱠᱟᱹᱴᱤᱡ ᱨᱮ ᱡᱚᱠᱷᱚᱱ ᱜᱮ ᱡᱟᱦᱟᱱᱟᱜ ᱮᱢ ᱠᱷᱚᱡ ᱟᱠᱟᱫᱟ, ᱩᱱ ᱜᱮ ᱚᱱᱟ ᱜᱮᱠᱤᱱ ᱟᱹᱜᱩ ᱟᱠᱟᱫ ᱢᱮᱭᱟ᱾ ᱦᱚᱲ ᱴᱷᱮᱱᱮᱢ ᱞᱟᱹᱭ ᱛᱟᱦᱮᱸᱫ, "ᱤᱧ ᱨᱮᱱ ᱟᱭᱳ ᱵᱟᱵᱟ ᱜᱮ ᱥᱚᱨᱮᱥ ᱟᱭᱳ ᱵᱟᱵᱟ᱾" ᱛᱚᱵᱮ ᱪᱮᱫ ᱟᱢᱨᱮᱱ ᱟᱭᱳ ᱵᱟᱵᱟ ᱠᱤᱱ ᱯᱟᱞᱴᱟᱣ ᱮᱱᱟ? ᱵᱟᱝ, ᱯᱟᱞᱴᱟᱣ ᱟᱠᱟᱱᱟᱢ ᱟᱢ ᱟᱨ ᱟᱢᱟᱜ ᱩᱭᱦᱟᱹᱨ ᱵᱷᱟᱵᱽᱱᱟ᱾ ᱱᱟᱯᱟᱭ ᱛᱮ ᱩᱱᱠᱤᱱ ᱵᱩᱡᱷᱟᱹᱣ ᱠᱤᱱ ᱢᱮ ᱟᱨ ᱴᱟᱭᱤᱢ ᱦᱚᱸ ᱮᱢᱟ ᱠᱤᱱ ᱢᱮ᱾ ᱟᱨ ᱟᱭᱳ ᱵᱟᱵᱟ ᱟᱥᱤᱨᱵᱟᱫᱽ ᱵᱮᱜᱚᱨ ᱛᱤᱥ ᱦᱚᱸ ᱥᱩᱠ ᱨᱮ ᱵᱟᱵᱚᱱ ᱛᱟᱦᱮᱸ ᱫᱟᱲᱮᱭᱟᱜᱼᱟ᱾ ᱟᱹᱰᱤ ᱦᱚᱲ ᱟᱹᱰᱤ ᱜᱟᱱ ᱯᱮ ᱠᱚᱢᱮᱱᱴ ᱫᱟ, "ᱫᱤᱫᱤ, ᱤᱧ ᱞᱟᱹᱜᱤᱫ ᱥᱟᱭᱨᱤ ᱟᱹᱜᱩᱭ ᱢᱮ᱾" ᱛᱚ ᱡᱷᱚᱛᱚ ᱦᱚᱲ ᱡᱷᱚᱛᱚ ᱞᱮᱠᱟᱱᱟᱜ ᱥᱟᱭᱨᱤ ᱟᱹᱜᱩ ᱫᱚ ᱥᱚᱢᱵᱷᱚᱵ ᱵᱟᱝ ᱠᱟᱱᱟ᱾ ᱰᱤᱥᱠᱨᱤᱯᱥᱚᱱ ᱨᱮ ᱤᱱᱥᱴᱟᱜᱨᱟᱢ, ᱯᱷᱮᱥᱵᱩᱠ ᱨᱮᱭᱟᱜ ᱞᱤᱝᱠ ᱢᱮᱱᱟᱜᱼᱟ, ᱤᱧ ᱥᱟᱶ ᱠᱚᱱᱴᱟᱠᱴ ᱯᱮ, ᱯᱟᱨᱥᱚᱱᱟᱞ ᱛᱤᱧ ᱟᱹᱜᱩ ᱟᱯᱮᱭᱟ᱾